ᱥᱟᱱᱟᱢ ᱠᱚ ᱡᱚᱦᱟᱨ᱾ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟ ᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱥᱮ ᱵᱚᱱ ᱟᱸᱡᱚᱢ ᱫᱟᱲᱮᱭᱟᱜᱼᱟ ᱥᱟᱱᱛᱟᱲᱤ ᱠᱟᱹᱦᱱᱤ, ᱥᱟᱱᱛᱟᱲᱤ ᱥᱚᱨᱴ ᱥᱴᱳᱨᱤ, ᱢᱮᱱᱫᱚ ᱥᱟᱱᱛᱟᱲᱤ ᱠᱷᱟᱴᱚ ᱠᱟᱹᱦᱱᱤ᱾ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱵᱤᱪᱟᱹᱨ᱾ ᱟᱨ ᱱᱚᱣᱟ ᱫᱚᱠᱤᱱ ᱚᱞ ᱟᱠᱟᱫᱟ ᱟᱫᱤᱛᱭᱚ ᱢᱤᱛᱨᱚ ᱥᱟᱱᱛᱟᱲᱤ᱾ ᱟᱫᱤᱛᱭᱚ ᱢᱤᱛᱨᱚ ᱥᱟᱱᱛᱟᱲᱤ ᱫᱚ ᱢᱤᱫ ᱧᱩᱛᱩᱢᱟᱱ ᱚᱱᱚᱞᱤᱭᱟᱹ ᱠᱟᱱᱟ ᱠᱤᱱ᱾ ᱟᱨ ᱱᱩᱠᱤᱱᱟᱜ ᱡᱟᱱᱟᱢ ᱟᱹᱛᱩ ᱫᱚ ᱦᱩᱭᱩᱜ ᱠᱟᱱᱟ ᱯᱤᱸᱰᱟᱹᱨ ᱜᱟᱹᱰᱭᱟᱹ, ᱡᱟᱦᱟᱸ ᱫᱚ ᱵᱤᱦᱟᱨ ᱨᱮᱭᱟᱜ ᱥᱟᱱᱛᱟᱲ ᱯᱟᱨᱜᱟᱱᱟ ᱨᱮ ᱢᱮᱱᱟᱜ, ᱱᱤᱛᱚᱜ ᱫᱚ ᱡᱷᱟᱲᱠᱷᱚᱸᱰ ᱫᱤᱥᱚᱢ ᱠᱟᱱᱟ, ᱢᱟᱱᱮ ᱡᱷᱟᱲᱠᱷᱚᱸᱰ ᱯᱚᱱᱚᱛ ᱠᱟᱱᱟ᱾ ᱟᱨ ᱡᱟᱱᱟᱢ ᱞᱮᱱᱟ ᱠᱤᱱ 8/5/1926 ᱥᱟᱞᱮ ᱨᱮ᱾ ᱵᱟᱵᱟ ᱧᱩᱛᱩᱢ ᱦᱩᱭᱩᱜ ᱠᱟᱱᱟ ᱠᱟᱹᱯᱩ ᱟᱨ ᱟᱭᱳ ᱧᱩᱛᱩᱢ ᱦᱩᱭᱩᱜ ᱠᱟᱱᱟ ᱠᱟᱹᱛᱱᱤ᱾ ᱟᱨ ᱱᱩᱠᱤᱱ ᱫᱚᱠᱤᱱ ᱵᱚᱸᱜᱟ ᱛᱟᱞᱟ ᱟᱠᱟᱱᱟ 18/2/2006 ᱥᱟᱞᱮ ᱨᱮ᱾ ᱫᱮᱞᱟ ᱛᱟᱦᱞᱮ ᱛᱮᱦᱮᱧ ᱫᱚ ᱱᱩᱭᱟᱜ ᱵᱤᱪᱟᱹᱨ ᱠᱟᱹᱦᱱᱤ ᱜᱮᱵᱚᱱ ᱟᱸᱡᱚᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚᱱ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱟᱨ ᱞᱟᱭᱤᱠ, ᱥᱮᱭᱟᱨ, ᱠᱚᱢᱮᱱᱴ ᱫᱚ ᱟᱞᱚᱵᱚᱱ ᱦᱤᱲᱤᱧᱟ᱾ ᱟᱨ ᱱᱤᱛ ᱫᱷᱟᱹᱵᱤᱡ ᱛᱮ ᱡᱟᱦᱟᱸᱭ ᱠᱚ ᱴᱮᱞᱤᱜᱨᱟᱢ ᱨᱮ ᱵᱟᱵᱚᱱ ᱡᱚᱭᱮᱱ ᱟᱠᱟᱫᱼᱟ, ᱥᱟᱱᱟᱢ ᱠᱚ ᱟᱨᱫᱟᱥ, ᱰᱮᱥᱠᱨᱤᱯᱥᱚᱱ ᱨᱮ ᱞᱤᱝᱠ ᱮᱢ ᱟᱠᱟᱱᱟ, ᱴᱮᱞᱤᱜᱨᱟᱢ ᱨᱮᱵᱚᱱ ᱡᱚᱭᱮᱱ ᱢᱟ, ᱮᱱᱠᱷᱟᱱ ᱱᱚᱣᱟ ᱠᱚᱨᱮᱱᱟᱜ ᱱᱳᱴ ᱠᱚᱵᱚᱱ ᱧᱟᱢ ᱫᱟᱲᱮᱭᱟᱜᱼᱟ᱾ ᱫᱮᱞᱟ ᱛᱟᱦᱞᱮ ᱵᱟᱵᱚᱱ ᱵᱤᱞᱚᱢᱟ, ᱛᱮᱦᱮᱧᱟᱜ ᱵᱷᱤᱰᱤᱭᱳ ᱦᱩᱭᱩᱜ ᱠᱟᱱᱟ ᱥᱟᱱᱛᱟᱲ ᱠᱷᱟᱴᱚ ᱠᱟᱹᱦᱱᱤ, ᱢᱮᱱᱫᱚ ᱥᱟᱱᱛᱟᱲᱤ ᱥᱚᱨᱴ ᱥᱴᱳᱨᱤ᱾ ᱟᱨ ᱱᱚᱣᱟ ᱫᱚᱠᱤᱱ ᱚᱞ ᱟᱠᱟᱫᱟ ᱟᱫᱤᱛᱭᱚ ᱢᱤᱛᱨᱚ ᱥᱟᱱᱛᱟᱞᱤ᱾ ᱛᱟᱦᱞᱮ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱵᱤᱪᱟᱹᱨ᱾ ᱫᱮᱞᱟ ᱛᱟᱦᱞᱮ ᱥᱟᱱᱛᱟᱲ ᱥᱚᱢᱟᱡᱽ ᱨᱮ ᱪᱮᱫ ᱞᱮᱠᱟ ᱠᱚ ᱵᱤᱪᱟᱹᱨᱮᱜᱼᱟ, ᱚᱱᱟᱜᱮ ᱱᱤᱛᱚᱜ ᱫᱚ ᱟᱸᱡᱚᱢ ᱥᱟᱸᱜᱮᱭᱟᱵᱚᱱ᱾ ᱵᱤᱪᱟᱹᱨ᱾ ᱛᱤᱠᱤᱱ ᱛᱤᱠᱤᱱ ᱫᱩᱲᱩᱵ ᱟᱠᱟᱱᱟ ᱠᱚ ᱢᱚᱬᱮ ᱠᱚ ᱟᱨ ᱛᱩᱨᱩᱭ ᱠᱚ᱾ ᱛᱮᱦᱮᱧ ᱫᱚ ᱟᱹᱰᱤ ᱢᱟᱨᱟᱝ ᱠᱟᱛᱷᱟ ᱨᱮᱭᱟᱜ ᱵᱤᱪᱟᱹᱨ ᱞᱟᱹᱜᱤᱫ᱾ ᱞᱟᱛᱟᱨ ᱠᱩᱞᱦᱤ ᱨᱤᱱ ᱥᱟᱞᱚᱢᱤ ᱜᱚᱲᱚᱢ ᱟᱭᱳ ᱥᱟᱡᱟᱭᱮ ᱞᱟᱹᱜᱤᱫ᱾ ᱩᱱᱤ ᱮᱠᱟᱦᱤᱸᱥ ᱛᱮ ᱟᱹᱛᱩ ᱨᱮᱱ ᱦᱟᱲᱟᱢ ᱵᱩᱰᱷᱤ, ᱠᱚᱲᱟ ᱠᱩᱲᱤ, ᱜᱤᱫᱽᱨᱟᱹ ᱯᱤᱫᱽᱨᱟᱹ ᱥᱟᱱᱟᱢ ᱜᱮ ᱟᱹᱰᱤ ᱫᱩᱠ ᱥᱟᱥᱮᱛ ᱠᱚ ᱧᱟᱢ ᱟᱠᱟᱫᱟ᱾ ᱩᱱᱤ ᱮᱠᱟᱦᱤᱸᱥ ᱛᱮ ᱛᱟᱯᱟᱢ ᱦᱚᱸ ᱦᱩᱭ ᱟᱠᱟᱱᱟ᱾ ᱞᱟᱹᱴᱩ ᱞᱟᱹᱴᱩ ᱟᱨ ᱚᱱᱟ ᱦᱚᱸ ᱵᱚᱭᱦᱟ ᱵᱚᱭᱦᱟ ᱨᱮᱜᱮ᱾ ᱫᱷᱚᱱ ᱫᱩᱨᱤᱵᱽ ᱢᱟ ᱦᱟᱴᱟᱜ ᱦᱟᱴᱟᱜ ᱜᱚᱲᱚᱢ ᱟᱭᱳ ᱡᱟᱸᱜᱟ ᱨᱮ ᱟᱞᱟᱭᱮᱫ ᱵᱮᱨᱵᱟᱫ ᱮᱱ, ᱚᱱᱟ ᱠᱚ ᱨᱮᱭᱟᱜ ᱜᱮ ᱵᱤᱪᱟᱹᱨ᱾ ᱩᱱᱤ ᱵᱩᱰᱷᱤ ᱫᱚ ᱢᱮᱛᱟᱭ ᱢᱮ, ᱜᱚᱴᱟ ᱟᱹᱛᱩ ᱨᱮᱱ ᱥᱟᱱᱟᱢ ᱦᱚᱲ ᱨᱤᱱ ᱜᱚᱲᱚᱢ ᱟᱭᱳ ᱠᱚ ᱢᱮᱛᱟᱭᱟ᱾ ᱪᱮᱫᱟᱜ ᱵᱟᱝ? ᱚᱱᱟ ᱫᱚ ᱚᱦᱚ ᱢᱮᱱ ᱞᱮ᱾ ᱩᱱᱤ ᱵᱩᱰᱷᱤ ᱫᱚ ᱪᱮᱫ ᱠᱟᱹᱢᱤ ᱦᱚᱸ ᱵᱟᱝ, ᱮᱠᱷᱮᱱ ᱫᱚ ᱦᱟᱹᱴᱤᱭᱟᱹ ᱠᱷᱚᱱ ᱢᱟᱛᱠᱚᱢᱮ ᱠᱤᱨᱤᱧ ᱟᱹᱜᱩᱭᱟᱭ, ᱟᱹᱜᱩ ᱠᱟᱛᱮᱱ ᱡᱟᱣᱟᱭᱟᱭ ᱟᱨ ᱛᱤᱠᱤ ᱠᱟᱛᱮᱱ ᱯᱟᱹᱨᱣᱟᱹ ᱵᱮᱱᱟᱣᱟᱭ᱾ ᱜᱚᱲᱚᱢ ᱛᱮᱫ ᱮᱨᱟ ᱫᱚᱭ ᱜᱚᱲᱚ ᱟᱭᱟᱭ ᱯᱟᱹᱨᱣᱟᱹ ᱪᱚᱸᱫᱟ ᱠᱟᱹᱢᱤ ᱨᱮ᱾ ᱵᱟᱨ ᱦᱚᱲ ᱜᱮᱭᱟᱠᱤᱱ ᱚᱲᱟᱜ ᱨᱮ, ᱟᱹᱠᱤᱱ ᱜᱮ ᱜᱚᱲᱚᱢᱮᱭᱟ᱾ ᱠᱟᱛᱷᱟ ᱢᱤᱫ ᱫᱚ ᱢᱟᱞᱚᱢᱤ ᱜᱚᱲᱚᱢ ᱟᱭᱳ ᱜᱮ ᱟᱨ ᱢᱤᱫ ᱫᱚ ᱜᱚᱲᱚᱢ ᱛᱮᱫ ᱠᱩᱲᱤ ᱢᱟᱭᱱᱚᱢᱚᱛᱤ᱾ ᱢᱟᱭᱱᱚᱢᱚᱛᱤ ᱟᱹᱰᱤ ᱪᱮᱦᱨᱟ ᱠᱩᱲᱤ, ᱫᱩᱞ ᱟᱠᱟᱫᱮ ᱞᱮᱠᱟ ᱞᱮᱣᱮᱨ ᱠᱚᱫᱚᱨ᱾ ᱦᱚᱲᱢᱚ ᱵᱟᱦᱟ ᱥᱤᱠ, ᱩᱴᱤ ᱩᱴᱤ ᱦᱚᱨᱚᱜ ᱥᱟᱯᱟᱵ ᱮᱥᱮᱞ, ᱚᱦᱚᱢ ᱜᱟᱸᱰᱚᱱ ᱠᱮᱭᱟ ᱩᱱᱤᱭᱟᱜ ᱪᱮᱦᱨᱟ᱾ ᱦᱮᱸ, ᱟᱨ ᱩᱱᱤ ᱨᱟᱜ ᱞᱮᱠᱷᱟᱱ ᱪᱮᱬᱮ ᱪᱤᱯᱨᱩᱫ ᱥᱟᱱᱟᱢ ᱠᱚ ᱨᱟᱜᱟ᱾ ᱩᱱᱤ ᱞᱟᱸᱫᱟ ᱞᱮᱠᱷᱟᱱ ᱵᱤᱨ ᱵᱩᱨᱩ ᱡᱷᱟᱨᱱᱟ ᱜᱟᱰᱟ ᱵᱟᱦᱟ ᱦᱩᱴᱩᱜ ᱥᱟᱱᱟᱢ ᱠᱚ ᱞᱟᱸᱫᱟᱭᱟ᱾ ᱩᱱᱤ ᱥᱮᱨᱮᱧ ᱞᱮᱠᱷᱟᱱ ᱚᱲᱮ ᱟᱥᱮ ᱨᱮᱱ ᱨᱟᱹᱥᱠᱟᱹ ᱢᱟᱨᱥᱟᱞ ᱛᱟᱨᱟᱥ ᱥᱮᱫᱼᱟ᱾ ᱟᱨᱮ ᱮᱱᱮᱡ ᱛᱟᱱᱮᱡ ᱞᱮᱠᱷᱟᱱ ᱫᱟᱨᱮ ᱦᱚᱸ ᱫᱟᱨᱮ ᱮᱱᱮᱡ ᱠᱟᱱ ᱞᱮᱠᱟ ᱧᱮᱞᱚᱜᱚᱜᱼᱟ᱾ ᱢᱮᱱᱠᱷᱟᱱ ᱩᱱᱤ ᱢᱟᱭᱱᱚᱢᱚᱛᱤ ᱫᱚ ᱛᱤᱱᱟᱹᱜ ᱮ ᱢᱚᱡᱟᱭ, ᱚᱱᱟ ᱠᱷᱚᱱ ᱟᱹᱰᱤ ᱡᱟᱹᱥᱛᱤ ᱜᱮᱭ ᱵᱟᱹᱲᱤᱡ ᱟᱭ᱾ ᱩᱱᱤ ᱜᱚᱲᱚᱢ ᱟᱭᱳᱣᱟᱜ ᱯᱟᱹᱨᱣᱟᱹ ᱧᱩ ᱫᱚ ᱠᱟᱛᱷᱟᱡ ᱟᱹᱰᱤ ᱟᱹᱰᱤ ᱦᱚᱲ ᱦᱟᱱᱟ ᱟᱹᱛᱩ ᱠᱷᱚᱱ ᱦᱚᱸ ᱱᱟᱣᱟ ᱟᱹᱛᱩ ᱠᱷᱚᱱ ᱦᱮᱸ ᱢᱮᱛᱟᱜ ᱢᱮ ᱫᱩᱸᱜᱩᱫ ᱡᱷᱟᱣ ᱡᱷᱟᱣ ᱜᱤᱫᱤ ᱠᱩᱲᱤᱫ ᱞᱮᱠᱟ ᱠᱚ ᱡᱟᱣᱨᱟᱜᱼᱟ ᱫᱤᱱᱟᱹᱢ ᱜᱮ ᱩᱱᱠᱤᱱ ᱜᱚᱲᱚᱢᱮᱭᱟ ᱚᱲᱟᱜ ᱨᱮ᱾ ᱫᱤᱱᱟᱹᱢ ᱜᱮ ᱵᱟᱹᱨᱭᱟᱹᱛ ᱦᱮᱨᱮᱞ ᱠᱚᱣᱟᱜ ᱮᱱᱮᱡ ᱥᱮᱨᱮᱧ ᱥᱚᱜᱚᱣᱟ᱾ ᱢᱟᱭᱱᱚᱢᱚᱛᱤ ᱡᱟᱶᱟᱭ ᱛᱮᱫ ᱛᱮᱠᱚ ᱦᱚᱸ ᱵᱮᱡᱟᱭ ᱵᱟᱛᱨᱟᱣ, ᱫᱤᱱᱟᱹᱢ ᱜᱮ ᱱᱟᱱᱟ ᱦᱩᱱᱟᱹᱨ᱾ ᱜᱚᱲᱚᱢ ᱟᱭᱳᱣᱟᱜ ᱠᱟᱹᱭ ᱫᱚ ᱯᱟᱹᱨᱣᱟᱹ ᱪᱚᱸᱫᱟ ᱟᱨ ᱜᱚᱲᱚᱢ ᱛᱮᱫ ᱠᱩᱲᱤᱭᱟᱜ ᱫᱚ ᱠᱩᱲᱤ ᱛᱮᱭᱟᱜ᱾ ᱛᱮᱦᱮᱧ ᱫᱚ ᱢᱚᱬᱮ ᱠᱚᱣᱟᱜ ᱥᱚᱵᱷᱟ ᱨᱮ ᱵᱤᱪᱟᱹᱨ ᱦᱩᱭᱩᱜᱼᱟ ᱟᱨ ᱠᱟᱛᱷᱟᱡ ᱫᱤᱥᱚᱢ ᱵᱟᱦᱮᱨᱚᱜ ᱨᱮᱭᱟᱜ ᱥᱟᱡᱟᱭ ᱠᱤᱱ ᱧᱟᱢᱟ ᱟᱨ ᱛᱤᱱᱟᱹᱜ ᱜᱟᱱ ᱴᱟᱠᱟ ᱪᱚᱝ ᱠᱚ ᱰᱟᱸᱰᱚᱢ ᱠᱤᱱᱟ᱾ ᱠᱩᱞᱦᱤ ᱫᱩᱲᱩᱵ ᱨᱮ ᱢᱟᱹᱡᱷᱤ ᱢᱮᱱ ᱠᱮᱫᱟᱭ, "ᱜᱚᱲᱚᱢ ᱟᱭᱳ, ᱟᱢᱟᱜ ᱠᱟᱹᱭ ᱫᱚ ᱮᱠᱟᱞ ᱥᱚᱫᱚᱨ ᱜᱮᱛᱟᱢᱟ᱾ ᱡᱟᱦᱟᱸᱭ ᱜᱚᱦᱟ ᱥᱟᱹᱠᱷᱤ ᱫᱚᱦᱚ ᱠᱚ ᱨᱮᱭᱟᱜ ᱡᱟᱹᱨᱩᱲ ᱵᱟᱹᱱᱩᱜ ᱛᱟᱢᱟ᱾ ᱚᱱᱟ ᱤᱭᱟᱹᱛᱮ ᱰᱟᱸᱰᱚᱢ ᱢᱮ ᱟᱨ ᱫᱤᱥᱚᱢ ᱠᱷᱚᱱ ᱵᱟᱦᱮᱨ ᱢᱮ᱾ ᱞᱟᱦᱟᱨᱮ ᱡᱟᱦᱟᱱᱟᱜ ᱮᱢ ᱨᱚᱲ ᱠᱷᱟᱱ ᱨᱚᱲ ᱢᱮ᱾" ᱜᱚᱲᱚᱢ ᱟᱭᱳ ᱥᱟᱞᱚᱢᱤ ᱫᱚ ᱪᱮᱫ ᱦᱚᱸ ᱵᱟᱭ ᱨᱚᱲ ᱨᱩᱣᱟᱹᱲ ᱞᱮᱫᱟᱭ᱾ ᱢᱟᱹᱡᱷᱤ ᱨᱟᱪᱟ ᱥᱮᱫ ᱢᱤᱫ ᱫᱚᱭ ᱵᱮᱸᱜᱮᱫ ᱧᱚᱜ ᱠᱟᱛᱮᱱ ᱛᱩᱸᱵᱩᱫ ᱮᱱᱟᱭ᱾ ᱛᱩᱸᱵᱩᱫ ᱮᱱᱛᱮ ᱥᱚᱵᱷᱟ ᱨᱮᱱ ᱢᱟᱱᱚᱛᱟᱱ ᱦᱚᱲ ᱠᱚ ᱵᱩᱡᱷᱟᱹᱣ ᱠᱮᱫᱟ, ᱵᱟᱝᱢᱟ ᱱᱩᱭ ᱠᱩᱲᱤ ᱫᱚ ᱟᱡᱟᱜ ᱠᱩᱥᱩᱨ ᱟᱨ ᱠᱟᱹᱭ ᱫᱚ ᱢᱟᱱᱟᱣ ᱮᱱᱟᱭ᱾ ᱥᱚᱵᱷᱟ ᱨᱮᱱ ᱫᱟᱜ ᱟᱹᱥᱩᱲ ᱠᱮᱫ ᱞᱮᱠᱟ ᱠᱚ ᱦᱟᱯᱮᱭᱮᱱᱟ ᱢᱤᱫ ᱜᱷᱟᱹᱲᱤᱡ᱾ ᱤᱱᱟᱹᱜ ᱠᱷᱟᱱ ᱜᱮ ᱡᱚᱜᱽ ᱢᱟᱹᱡᱷᱤ ᱫᱚ ᱫᱩᱲᱩᱵ ᱜᱷᱩᱲᱩᱵ ᱵᱷᱟᱜᱟᱣᱮᱱ ᱠᱟᱛᱮᱱ ᱮᱛᱷᱮᱢ ᱯᱟᱹᱦᱤᱞ ᱠᱟᱛᱮ ᱢᱮᱱ ᱠᱮᱫᱟᱭ, "ᱦᱮᱸᱫᱟ ᱵᱟᱵᱟ ᱢᱚᱬᱮ ᱠᱚ, ᱜᱚᱲᱚᱢ ᱟᱭᱳᱣᱟᱜ ᱯᱟᱹᱨᱣᱟᱹ ᱚᱠᱟ ᱞᱮᱠᱟᱱᱟ, ᱚᱱᱟ ᱫᱚᱯᱮ ᱵᱟᱲᱟᱭᱟ?" ᱢᱟᱹᱡᱷᱤ ᱫᱚᱭ ᱢᱮᱱ ᱨᱩᱣᱟᱹᱲ ᱠᱮᱫᱟᱭ, "ᱟᱞᱮ ᱫᱚ ᱵᱟᱞᱮ ᱵᱟᱰᱟᱭᱟ ᱚᱠᱟ ᱞᱮᱠᱟᱱᱟ ᱢᱮᱱᱛᱮ᱾ ᱛᱚᱵᱮ ᱵᱟᱯᱮ ᱵᱟᱰᱟᱭ ᱠᱷᱟᱱ ᱪᱮᱫ ᱞᱮᱠᱟᱯᱮ ᱵᱤᱪᱟᱹᱨ ᱫᱟᱲᱮᱭᱟᱫᱟ?" ᱢᱟᱭᱱᱚᱢᱚᱛᱤ ᱢᱟᱹᱦᱤᱨ ᱟᱲᱟᱝ ᱥᱚᱵᱷᱟ ᱦᱚᱲᱟᱜ ᱞᱩᱛᱩᱨ ᱨᱮ ᱨᱚᱲ ᱜᱮ ᱵᱚᱞᱚᱭᱮᱱᱟ᱾ ᱢᱚᱬᱮ ᱠᱚ ᱛᱩᱨᱩᱭ ᱠᱚᱠᱚ ᱞᱟᱹᱭ ᱠᱮᱫᱟ, "ᱵᱟᱝᱟ, ᱱᱩᱭᱟᱜ ᱯᱟᱹᱨᱣᱟᱹ ᱵᱚᱱ ᱧᱩ ᱟᱹᱭᱠᱟᱹᱣ ᱞᱮᱜᱟᱭᱟ, ᱤᱱᱟᱹ ᱠᱟᱛᱮ ᱵᱚᱱ ᱵᱤᱪᱟᱹᱨᱟ᱾" ᱥᱟᱞᱚᱢᱤ ᱵᱩᱰᱷᱤ ᱫᱚ ᱦᱩᱠᱩᱢ ᱟᱫᱮᱭᱟ, "ᱫᱩ ᱯᱮ ᱵᱚᱛᱚᱞ ᱯᱟᱹᱨᱣᱟᱹ ᱟᱹᱜᱩᱭ ᱢᱮ, ᱧᱩ ᱞᱮᱜᱟᱭ ᱛᱟᱢᱟᱞᱮ᱾" ᱥᱟᱞᱚᱱᱤ ᱵᱩᱰᱷᱤ ᱫᱚ ᱯᱮ ᱵᱚᱛᱚᱞ ᱪᱟᱠᱷᱟ ᱟᱨᱦᱚᱸ ᱢᱤᱫ ᱴᱷᱤᱞᱤ ᱫᱟᱜ ᱯᱟᱹᱨᱣᱟᱹ ᱟᱹᱜᱩ ᱠᱟᱛᱮ ᱥᱟᱢᱟᱝ ᱟᱫ ᱠᱚᱣᱟᱭ ᱟᱨᱮ ᱢᱮᱱ ᱠᱮᱫᱟᱭ, "ᱱᱚᱜᱼᱚᱭ᱾" ᱟᱨ ᱡᱚᱛᱚ ᱠᱚ ᱛᱮᱠᱚ ᱧᱩ ᱞᱮᱫᱟ᱾ ᱠᱮᱫ ᱛᱟᱭᱟᱭ, ᱵᱟᱝᱢᱟ ᱱᱟᱯᱟᱭ ᱜᱮᱛᱟᱭᱟ᱾ ᱢᱟᱹᱡᱷᱤ ᱦᱟᱲᱟᱢ ᱫᱚ ᱵᱟᱭ ᱧᱩ ᱵᱤ ᱞᱮᱱᱟᱭ᱾ ᱟᱨᱦᱚᱸ ᱢᱤᱫ ᱵᱟᱨ ᱵᱟᱹᱴᱤ ᱠᱚᱭ ᱠᱮᱫᱮᱭᱟᱭ᱾ ᱦᱟᱜ ᱴᱤᱱᱤᱡ ᱫᱚ ᱢᱟᱭᱱᱚᱢᱚᱛᱤ᱾ ᱢᱟᱹᱡᱷᱤ ᱦᱟᱲᱟᱢ ᱫᱚ ᱧᱩ ᱨᱮᱱ ᱵᱟᱨᱟᱭ᱾ ᱜᱚᱴᱟ ᱴᱟᱺᱰᱤ ᱫᱟᱬᱟ ᱟᱠᱟᱫᱟᱭ᱾ ᱢᱟᱛᱠᱚᱢ ᱯᱟᱹᱨᱣᱟᱹ, ᱪᱟᱣᱞᱮ ᱯᱟᱹᱨᱣᱟᱹ, ᱦᱟᱺᱰᱤ, ᱥᱟᱱᱟᱢ ᱞᱮᱠᱟᱱᱟᱜ ᱮ ᱪᱟᱠᱷᱟ ᱟᱹᱪᱩᱨ ᱟᱠᱟᱫᱟᱭ ᱟᱹᱛᱩ ᱟᱹᱛᱩ ᱢᱟᱹᱡᱷᱤ ᱨᱮᱭᱟᱜ ᱠᱩᱲᱟᱹᱭ᱾ ᱢᱮᱱᱠᱷᱟᱱ ᱛᱮᱦᱮᱧᱟᱜ ᱫᱚ ᱟᱨ ᱫᱤᱱ ᱠᱷᱚᱱ ᱫᱚ ᱡᱩᱫᱟᱹ ᱜᱮᱭᱟ᱾ ᱛᱟᱹᱯᱤᱥ ᱟᱨ ᱨᱮᱭᱟᱲ ᱜᱮᱭᱟ᱾ ᱤᱥ, ᱟᱨᱦᱚᱸ ᱢᱤᱫ ᱵᱚᱛᱚᱞ ᱜᱟᱱᱮ ᱧᱟᱢ ᱞᱮᱱᱠᱷᱟᱱ ᱧᱩ ᱵᱚᱛᱮᱡ ᱜᱚᱫ ᱜᱮᱭᱟ᱾ ᱨᱤᱯᱤᱫ ᱡᱟᱹᱯᱤᱫ ᱮ ᱨᱚᱲ ᱥᱟᱰᱮ ᱠᱮᱫᱟᱭ, "ᱦᱮᱸᱫᱟ ᱢᱟᱭᱱᱚᱢᱚᱛᱤ, ᱟᱨᱦᱚᱸ ᱚᱲᱟᱜ ᱨᱮ ᱢᱮᱱᱟᱜ ᱛᱟᱵᱚᱱᱟ?" ᱢᱟᱭᱱᱚᱢᱚᱛᱤ ᱫᱚ ᱢᱩᱞᱩᱡ ᱢᱟᱪᱷᱟ ᱞᱟᱸᱫᱟ ᱠᱟᱛᱮᱱ ᱦᱮᱸ ᱠᱮᱫᱟᱭ᱾ ᱢᱚᱬᱮ ᱠᱚ ᱛᱩᱨᱩᱭ ᱠᱚ ᱢᱚᱦᱰᱟᱭᱮᱱᱟ ᱠᱚ ᱜᱚᱲᱚᱢ ᱟᱭᱳ ᱚᱲᱟᱜ ᱥᱮᱫ, ᱟᱨ ᱚᱱᱟ ᱦᱚᱸ ᱠᱚᱠᱮ ᱠᱟᱛᱮᱫ᱾ ᱢᱟᱹᱡᱷᱤ ᱦᱟᱲᱟᱢ ᱟᱨ ᱢᱟᱭᱱᱚᱢᱚᱛᱤ ᱫᱚ ᱢᱤᱫ ᱨᱮᱠᱤᱱ ᱠᱚᱠᱮᱜᱼᱟ ᱠᱟᱱᱟ᱾ ᱩᱱᱠᱩ ᱧᱮᱞᱛᱮ ᱱᱚᱝᱠᱟ ᱵᱩᱡᱷᱟᱹᱜ ᱠᱟᱱᱟ ᱛᱟᱦᱮᱸ ᱠᱟᱱᱟ, ᱡᱮᱢᱚᱱ ᱟᱹᱛᱩ ᱨᱮ ᱟᱹᱰᱤ ᱢᱟᱨᱟᱝ ᱯᱟᱨᱟᱵᱽ ᱦᱩᱭᱩᱜ ᱠᱟᱱᱟ᱾ ᱠᱩᱞᱦᱤ ᱫᱩᱯᱲᱩᱵ ᱫᱚᱠᱚ ᱛᱷᱩᱠᱩᱢ ᱠᱮᱫᱟ ᱛᱮᱦᱮᱧ ᱫᱚ, ᱟᱨᱦᱚᱸ ᱜᱟᱯᱟ ᱥᱟᱠᱮᱛ ᱠᱚ ᱧᱟᱯᱟᱢᱟ ᱟᱨ ᱠᱚ ᱵᱤᱪᱟᱹᱨᱟ᱾ ᱢᱚᱬᱮ ᱠᱚᱣᱟᱜ ᱵᱤᱪᱟᱹᱨ ᱫᱚ ᱛᱮᱦᱮᱧ ᱵᱟᱝ ᱪᱟᱵᱟ ᱞᱮᱱᱠᱷᱟᱱ ᱜᱟᱯᱟ ᱢᱟᱹᱦᱤ᱾ ᱠᱟᱹᱦᱱᱤ ᱫᱚ ᱱᱚᱰᱮ ᱜᱮ ᱢᱩᱪᱟᱹᱫ ᱟᱠᱟᱱᱟ᱾ ᱟᱨ ᱜᱮᱭᱟᱱ ᱥᱮᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱠᱤᱪᱷᱤ ᱜᱮᱭᱟᱱ ᱵᱚ ᱟᱨᱡᱟᱣ ᱠᱮᱫ ᱠᱷᱟᱱ, ᱱᱚᱣᱟ ᱵᱷᱤᱰᱤᱭᱳ ᱵᱚᱱ ᱞᱟᱭᱤᱠ ᱢᱟ, ᱚᱱᱟ ᱥᱟᱶᱛᱮ ᱪᱮᱱᱮᱞ ᱦᱚᱸᱵᱚᱱ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱟᱨ ᱴᱮᱞᱤᱜᱨᱟᱢ ᱨᱮ ᱡᱚᱭᱮᱱ ᱫᱚ ᱟᱞᱚᱵᱚᱱ ᱦᱤᱲᱤᱧᱟ, ᱰᱮᱥᱠᱨᱤᱯᱥᱚᱱ ᱨᱮ ᱮᱢ ᱟᱠᱟᱱᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱱ ᱠᱟᱱᱟ, ᱟᱨ ᱢᱤᱫᱴᱤᱡ ᱵᱷᱤᱰᱤᱭᱳ ᱨᱮᱵᱚᱱ ᱧᱟᱯᱟᱢᱟ᱾ ᱩᱱᱟᱹᱜ ᱫᱷᱟᱹᱵᱤᱡ ᱛᱮ ᱥᱟᱱᱟᱢ ᱠᱚᱜᱮ ᱤᱧ ᱯᱟᱦᱴᱟ ᱥᱮᱱ ᱠᱷᱚᱱ ᱫᱚᱦᱲᱟ ᱛᱮ ᱟᱨ ᱫᱩᱲᱦᱟᱹ ᱜᱚᱰ ᱟᱨ ᱡᱚᱦᱟᱨ᱾